Hi friend, Happy New Year. ᱟᱯᱮ ᱥᱟᱱᱟᱢ ᱠᱚ ᱣᱮᱞᱠᱚᱢᱤᱧ ᱡᱚᱲᱟᱣᱮᱫ ᱯᱮᱭᱟ᱾ ᱟᱨ ᱛᱮᱦᱮᱧ ᱫᱚ ᱱᱟᱜ ᱡᱟᱦᱟᱸ ᱪᱮ ᱱᱚᱣᱟ ᱫᱚᱵᱚ ᱢᱮᱛᱟᱜᱟᱜ ᱠᱟᱱᱟ ᱤᱝᱨᱟᱡᱤ ᱱᱚᱵᱚᱵᱚᱨᱥᱚ, ᱱᱚᱣᱟ ᱤᱝᱨᱟᱡᱤ ᱱᱟᱣᱟ ᱥᱮᱨᱢᱟ ᱨᱮ ᱟᱯᱮ ᱥᱟᱱᱟᱢ ᱠᱚᱜᱮ ᱟᱨᱤᱧ ᱫᱚᱦᱲᱟ ᱛᱤᱧ ᱥᱟᱹᱜᱩᱱ ᱫᱟᱨᱟᱢ ᱯᱮᱭᱟ᱾ ᱟᱨ ᱟᱵᱚᱣᱟᱜ ᱠᱷᱮᱨᱣᱟᱲ ᱦᱚᱯᱚᱱ ᱠᱚᱣᱟᱜ ᱡᱟᱦᱟᱸ ᱪᱮ ᱱᱟᱣᱟ ᱥᱮᱨᱢᱟ ᱫᱚ ᱱᱟᱜ ᱱᱚᱣᱟ ᱯᱚᱨᱮ ᱯᱚᱨᱮ ᱠᱷᱟᱱ ᱜᱮ ᱱᱟᱜ ᱥᱮᱴᱮᱨᱚᱜᱼᱟ᱾ ᱛᱚ ᱚᱱᱟ ᱨᱮᱦᱚᱸ ᱥᱟᱱᱟᱢ ᱠᱚᱜᱮ ᱨᱟᱹᱥᱠᱟᱹ ᱨᱚᱢᱚᱡᱟᱵᱚ ᱱᱚᱣᱟ ᱠᱷᱚᱱ ᱵᱤᱥᱛᱤ ᱛᱮ ᱵᱤᱥᱛᱤ᱾ ᱛᱚᱵᱮ ᱫᱮᱞᱟᱵᱚᱱ ᱛᱮᱦᱮᱧ ᱫᱚ ᱡᱟᱦᱟᱸ ᱱᱚᱣᱟ ᱤᱝᱨᱟᱡᱤ ᱱᱚᱵᱚᱵᱚᱨᱥᱚ ᱨᱮ ᱟᱯᱮ ᱡᱟᱦᱟᱸ ᱛᱤᱱᱟᱹᱜ ᱜᱮᱯᱮ ᱢᱟᱱᱟᱣᱮᱫᱼᱟ ᱛᱟᱵᱚᱱ, ᱛᱚ ᱟᱞᱮ ᱠᱚᱫᱚ ᱱᱟᱜ ᱡᱟᱦᱳᱠ ᱱᱟᱣᱟ ᱥᱮᱨᱢᱟ ᱨᱮ ᱢᱟᱱᱟᱣ ᱞᱟᱹᱜᱤᱫ ᱟᱹᱰᱤ ᱱᱤᱛᱚᱜ ᱠᱷᱚᱱ ᱜᱮ ᱡᱳᱨᱥᱳᱨ ᱛᱟᱲᱟᱛᱟᱹᱲᱤ ᱨᱮ ᱦᱮᱱᱟᱜ ᱞᱮᱭᱟ᱾ ᱛᱚᱵᱮ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 1/1/2026, ᱜᱩᱨᱩᱵᱟᱨ᱾ ᱛᱚᱵᱮ ᱫᱮᱞᱟᱵᱚᱱ ᱟᱵᱚ ᱠᱚ ᱛᱟᱞᱟᱛᱮ ᱟᱨᱦᱚᱸ ᱥᱟᱯᱲᱟᱣ ᱠᱮᱜᱼᱟ ᱠᱤᱱ ᱵᱟᱹᱵᱩ ᱨᱚᱜᱷᱩᱱᱟᱛᱷ ᱦᱮᱢᱵᱨᱚᱢ ᱥᱟᱶᱛᱮ ᱡᱚᱵᱟ᱾ ᱡᱟᱦᱳᱠ, ᱱᱩᱠᱤᱱᱟᱜ ᱥᱴᱩᱰᱤᱭᱳ ᱵᱷᱟᱨᱡᱚᱱ ᱥᱮᱨᱮᱧ ᱛᱮ ᱟᱯᱮ ᱥᱟᱱᱟᱢ ᱠᱚᱜᱮ ᱯᱮ ᱠᱩᱥᱤᱭᱟᱜᱼᱟ᱾ ᱛᱚᱵᱮ ᱱᱚᱣᱟ ᱥᱮᱨᱮᱧ ᱱᱚᱣᱟ 2026 ᱨᱮᱜᱮ, ᱢᱮᱱᱫᱚ ᱛᱮᱦᱮᱧ ᱜᱮ ᱱᱟᱜ ᱨᱤᱞᱤᱡᱚᱜ ᱪᱮᱛᱟᱱ ᱨᱮ ᱦᱮᱱᱟᱜᱼᱟ᱾ ᱛᱚᱵᱮ ᱱᱚᱣᱟ ᱫᱚ ᱚᱠᱚᱭᱟᱜ ᱪᱮᱱᱮᱞ ᱨᱮᱱᱟᱜ ᱟᱲᱟᱜᱚᱜᱼᱟ, ᱛᱚᱵᱮ ᱚᱱᱟ ᱦᱚᱸ ᱱᱟᱜ ᱠᱤᱪᱷᱤᱧ ᱞᱟᱹᱭ ᱟᱵᱚᱱ ᱠᱟᱱᱟ᱾ ᱛᱚᱵᱮ ᱱᱚᱣᱟ ᱫᱚ ᱰᱟᱢᱵᱩᱨ ᱴᱩ ᱚᱯᱷᱤᱥᱤᱭᱟᱞ ᱨᱮᱵᱚ ᱧᱟᱢ ᱫᱟᱲᱮᱭᱟᱜᱼᱟ᱾ ᱛᱚᱵᱮ ᱱᱚᱣᱟ ᱨᱮᱫᱚ ᱠᱚ ᱚᱨᱜᱟᱱ ᱞᱮᱠᱟᱛᱮ ᱟᱨ ᱵᱟᱝ ᱨᱩ ᱚᱨᱚᱝ ᱞᱮᱠᱟᱛᱮ ᱥᱟᱡᱟᱣ ᱥᱟᱯᱲᱟᱣ ᱨᱮᱠᱚ ᱫᱚᱦᱚ ᱟᱠᱟᱫᱼᱟ ᱨᱟᱵᱚᱱ ᱟᱨ ᱥᱟᱶᱛᱮᱱ ᱠᱚ᱾ ᱛᱚ ᱩᱱᱠᱩ ᱠᱚᱣᱟᱜ ᱠᱩᱨᱩᱢᱩᱴᱩ ᱛᱮ ᱱᱚᱣᱟ ᱥᱮᱨᱮᱧ ᱫᱚ ᱱᱟᱜ ᱟᱹᱰᱤ ᱱᱟᱯᱟᱭ ᱦᱩᱭ ᱟᱠᱟᱱᱟ ᱟᱨ ᱥᱟᱱᱟᱢ ᱠᱚᱜᱮ ᱠᱩᱥᱤᱭᱟᱜᱼᱟ ᱵᱚ᱾ ᱛᱚᱵᱮ ᱴᱷᱤᱠ ᱜᱮᱭᱟ, ᱫᱮᱞᱟ ᱵᱚ᱾ ᱫᱮᱞᱟ ᱥᱮ ᱜᱚ ᱤᱨᱤᱞ ᱠᱩᱲᱤ ᱱᱚᱛᱮ ᱥᱩᱨᱩᱜ ᱢᱮ, ᱟᱢ ᱫᱟᱹᱭᱟᱜ ᱪᱮᱱᱮᱞ ᱱᱮᱛᱟᱨ ᱰᱟᱣᱩᱱ ᱤᱫᱤᱭᱮ, ᱦᱚᱲ ᱧᱮᱞᱛᱮ ᱟᱞᱚᱢ ᱞᱟᱡᱟᱣᱟ᱾ ᱱᱟᱣᱟ ᱥᱟᱞ ᱨᱮ ᱤᱨᱤᱞ ᱠᱩᱲᱤ ᱥᱟᱞᱟᱜ ᱤᱧ ᱥᱮᱞᱯᱷᱤ ᱮᱱ, ᱥᱮᱞᱯᱷᱤ ᱮᱱ ᱠᱷᱟᱹᱞᱤ ᱟᱯᱞᱳᱰᱟ᱾ ᱛᱚᱵᱮ ᱵᱚᱭᱦᱟ ᱠᱚ, ᱡᱟᱦᱟᱸ ᱥᱮᱨᱮᱧ ᱵᱚ ᱟᱸᱡᱚᱢ ᱠᱮᱜᱼᱟ, ᱟᱹᱰᱤ ᱨᱟᱹᱥᱠᱟᱹ ᱨᱚᱢᱚᱡᱽ ᱜᱮ᱾ ᱛᱚᱵᱮ ᱱᱚᱣᱟ ᱫᱚ ᱨᱚᱢᱚᱡᱽ ᱚᱰᱤᱭᱳ ᱥᱴᱩᱰᱤᱭᱳ ᱨᱮᱜᱮ ᱱᱟᱜ ᱡᱟᱦᱳᱠ ᱱᱚᱣᱟ ᱠᱚᱫᱚ ᱥᱩᱴᱤᱝ ᱟᱠᱟᱱᱟ᱾ ᱟᱨ ᱱᱚᱣᱟ ᱨᱚᱢᱚᱡᱽ ᱥᱴᱩᱰᱤᱭᱳ ᱨᱮᱱᱟᱜ ᱛᱟᱵᱚᱱ ᱟᱵᱚ ᱪᱩᱣᱟᱹᱯᱟᱹᱲᱤ ᱪᱷᱚᱠᱚ ᱥᱩᱨ ᱨᱮᱜᱮ ᱱᱟᱜ ᱦᱮᱱᱟᱜᱼᱟ᱾ ᱟᱨ ᱡᱟᱦᱟᱸᱭ ᱠᱚ ᱡᱩᱫᱤ ᱱᱚᱝᱠᱟ ᱜᱮ ᱟᱞᱵᱚᱢ ᱟᱨ ᱵᱟᱝ ᱥᱴᱩᱰᱤᱭᱳ ᱵᱷᱟᱨᱡᱚᱱ ᱠᱚᱵᱚ ᱠᱷᱚᱡᱚᱜᱼᱟ ᱟᱨ ᱵᱟᱝ ᱥᱩᱴᱤᱝ ᱞᱟᱹᱜᱤᱫ ᱦᱚᱸᱵᱚ ᱢᱮᱱᱟ, ᱮᱱᱠᱷᱟᱱ ᱵᱟᱹᱵᱩ ᱨᱚᱜᱷᱩᱱᱟᱛᱷ ᱦᱮᱢᱵᱨᱚᱢ ᱥᱟᱞᱟᱜ ᱵᱚ ᱡᱳᱜᱟᱡᱳᱜᱽ ᱫᱚᱦᱚᱭ ᱢᱟ᱾ ᱤᱝᱨᱟᱡᱤ ᱱᱚᱵᱚᱵᱚᱨᱥᱚ ᱵᱚ ᱢᱮᱱᱮᱜᱼᱟ, ᱱᱚᱣᱟ 2026 ᱨᱮ ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱞᱟᱥᱟᱬᱦᱮᱫ ᱡᱚᱦᱟᱨᱤᱧ ᱪᱟᱞ ᱟᱯᱮ ᱠᱟᱱᱟ᱾